ᱛᱚᱞ ᱟᱠᱟᱱᱟ, ᱡᱟᱦᱟᱸ ᱞᱮᱠᱟ ᱟᱠᱟ ᱟᱠᱟᱱᱟ, ᱚᱱᱟ ᱠᱷᱩᱱᱴᱤ ᱫᱚ ᱟᱞᱚᱵᱚᱱ ᱟᱹᱪᱩᱨ ᱢᱟ ᱥᱮ ᱟᱞᱚᱵᱚᱱ ᱦᱟᱱᱛᱮ ᱱᱟᱛᱮ ᱠᱟᱜ ᱢᱟ᱾ ᱡᱩᱫᱤ ᱟᱞᱮᱭᱟᱜ ᱨᱚᱲ ᱟᱲᱟᱝ ᱟᱯᱮᱭᱟᱜ ᱞᱩᱛᱩᱨ ᱫᱷᱟᱹᱵᱤᱡ ᱵᱟᱝ ᱛᱟᱨᱠᱚ ᱥᱮᱴᱮᱨᱚᱜᱼᱟ, ᱤᱱᱟᱹᱠᱷᱟᱱ ᱟᱞᱮᱭᱟᱜ ᱜᱨᱤᱱ ᱨᱩᱢ ᱨᱮ ᱦᱮᱡ ᱠᱟᱛᱮ ᱟᱞᱮ ᱢᱮᱱᱮᱡᱟᱨ ᱯᱮ ᱵᱟᱲᱟᱭ ᱦᱚᱪᱚᱭ᱾ ᱫᱚᱥᱟᱨ, ᱡᱟᱛᱨᱟ ᱮᱛᱚᱦᱚᱵ ᱯᱚᱨ ᱧᱮᱧᱮᱞ ᱵᱚᱭᱦᱟ ᱠᱚ, ᱚᱱᱠᱟᱱ ᱵᱟᱹᱲᱤᱡ ᱟᱲᱟᱝ ᱥᱮ ᱚᱱᱠᱟᱱ ᱵᱟᱛᱚᱞ ᱟᱲᱟᱝ ᱟᱞᱚᱵᱚᱱ ᱵᱮᱵᱚᱦᱟᱨ ᱢᱟ, ᱡᱟᱦᱟᱸ ᱟᱲᱟᱝ ᱫᱚ ᱢᱤᱫᱴᱟᱝ ᱚᱲᱟᱜ ᱨᱮ ᱥᱮ ᱢᱤᱫᱴᱟᱝ ᱯᱚᱨᱤᱵᱟᱨ ᱨᱮ ᱢᱮᱢᱮᱱ ᱵᱟᱝ ᱜᱟᱱᱚᱜᱼᱟ᱾ ᱡᱩᱫᱤ ᱚᱱᱠᱟ ᱞᱮᱠᱟᱱ ᱵᱟᱹᱲᱤᱡ ᱟᱲᱟᱝ ᱫᱚᱨᱥᱚᱠᱟᱜ ᱢᱚᱪᱟ ᱠᱷᱚᱱᱟᱜ ᱥᱴᱮᱡ ᱨᱮ ᱛᱟᱨᱠᱚ ᱦᱤᱡᱩᱜᱼᱟ, ᱤᱱᱟᱹᱠᱷᱟᱱ ᱱᱚᱣᱟ ᱞᱟᱹᱜᱤᱫ ᱛᱮᱫᱚ ᱵᱟᱝᱜᱤ ᱟᱥᱲᱟ ᱡᱟᱛᱨᱟ ᱵᱚᱱᱫᱚ ᱨᱮ ᱵᱚᱲᱦᱮᱜᱼᱟ᱾ ᱟᱨ ᱱᱚᱣᱟ ᱞᱟᱹᱜᱤᱫ ᱛᱮᱫᱚ ᱩᱱᱤ ᱜᱮ ᱫᱩᱥᱤ ᱢᱮᱱᱛᱮ ᱞᱮᱠᱷᱟᱭᱮᱭᱟ, ᱡᱟᱦᱟᱸᱭ ᱚᱱᱠᱟᱱ ᱵᱟᱹᱲᱤᱡ ᱟᱲᱟᱝ ᱮ ᱨᱚᱲᱟ᱾ ᱛᱮᱥᱟᱨ, ᱡᱟᱛᱨᱟ ᱮᱛᱚᱦᱚᱵ ᱯᱚᱨ ᱧᱮᱧᱮᱞ ᱵᱚᱭᱦᱟ ᱠᱚ, ᱡᱩᱫᱤ ᱞᱮᱡᱟᱨ ᱴᱚᱨᱪ ᱞᱟᱭᱤᱴ ᱯᱮ ᱟᱹᱜᱩ ᱮᱢᱟᱱ ᱟᱠᱟᱫᱼᱟ, ᱤᱱᱟᱹᱠᱷᱟᱱ ᱥᱴᱮᱡ ᱪᱚᱞᱟᱠᱟᱞᱤᱱ ᱚᱠᱛᱚ ᱥᱴᱮᱡ ᱪᱮᱛᱟᱱ ᱨᱮ ᱞᱮᱡᱟᱨ ᱴᱚᱨᱪ ᱞᱟᱭᱤᱴ ᱫᱚ ᱟᱞᱚᱵᱚᱱ ᱢᱟᱨᱟᱣᱟ, ᱪᱮᱫᱟᱜ ᱥᱮ ᱞᱮᱡᱟᱨ ᱫᱚ ᱨᱮ ᱠᱟᱱᱟ᱾ ᱚᱱᱟ ᱨᱮᱭᱟᱜ ᱟᱦᱞᱟ ᱡᱩᱫᱤ ᱢᱮᱫ ᱨᱮ ᱛᱟᱹᱠᱤᱡᱚᱜᱼᱟ, ᱤᱱᱟᱹᱠᱷᱟᱱ ᱚᱱᱟ ᱢᱮᱫ ᱫᱚ ᱵᱟᱹᱲᱤᱡ ᱦᱚᱸ ᱫᱟᱲᱮᱭᱟᱜᱼᱟ᱾ ᱚᱱᱟ ᱪᱤᱠᱟ ᱟᱞᱮᱭᱟᱜ ᱱᱮᱦᱚᱨ, ᱞᱮᱡᱟᱨ ᱴᱚᱨᱪ ᱞᱟᱭᱤᱴ ᱫᱚ ᱩᱛᱟᱹᱨ ᱟᱞᱚᱵᱚᱱ ᱢᱟᱨᱟᱣᱟ᱾ ᱟᱨ ᱡᱩᱫᱤ ᱟᱞᱮᱭᱟᱜ ᱢᱟᱱᱟ ᱠᱟᱛᱷᱟ ᱵᱟᱝ ᱵᱟᱛᱟᱣ ᱠᱟᱛᱮ ᱥᱴᱮᱡ ᱪᱮᱛᱟᱱ ᱨᱮ ᱞᱮᱡᱟᱨ ᱴᱚᱨᱪ ᱞᱟᱭᱤᱴ ᱦᱤᱡᱩᱜ ᱜᱮᱭᱟ, ᱤᱱᱟᱹᱠᱷᱟᱱ ᱱᱚᱣᱟ ᱞᱟᱹᱜᱤᱫ ᱛᱮᱦᱚᱸ ᱵᱟᱝᱜᱤ ᱟᱥᱲᱟ ᱡᱟᱛᱨᱟ ᱵᱚᱱᱫᱚ ᱨᱮ ᱵᱚᱲᱦᱮᱜᱼᱟ᱾ ᱟᱨ ᱱᱚᱣᱟ ᱞᱟᱹᱜᱤᱫ ᱛᱮᱦᱚᱸ ᱩᱱᱤ ᱜᱮ ᱫᱩᱥᱤ ᱢᱮᱱᱛᱮ ᱞᱮ ᱞᱮᱠᱷᱟᱭᱮᱭᱟ, ᱡᱟᱦᱟᱸᱭ ᱞᱮᱡᱟᱨ ᱴᱚᱨᱪ ᱞᱟᱭᱤᱴ ᱮ ᱢᱟᱨᱟᱣᱟ᱾ ᱯᱩᱱᱟ, ᱥᱴᱮᱡ ᱪᱮᱛᱟᱱ ᱨᱮ ᱫᱮᱡ ᱠᱟᱛᱮ ᱥᱤᱨᱯᱟᱹ ᱮᱯᱮᱢ ᱪᱟᱯᱟᱞ ᱫᱚ ᱮᱠᱟᱞ ᱮᱠᱟᱞ ᱢᱟᱱᱟ ᱜᱮᱭᱟ᱾ ᱢᱚᱬᱮᱭᱟ, ᱚᱱᱮ ᱠᱟᱛᱷᱟ ᱨᱮᱠᱚ ᱢᱮᱱ ᱟᱠᱟᱫ, ᱫᱮᱥ ᱡᱟᱹᱱᱤ ᱫᱮᱥ, ᱨᱟᱡᱟ ᱡᱟᱹᱱᱤ ᱯᱚᱨᱡᱟ᱾ ᱚᱱᱠᱟᱜᱮ ᱟᱵᱚ ᱫᱚ ᱥᱟᱱᱛᱟᱲ, ᱟᱵᱚ ᱫᱚ ᱠᱷᱮᱨᱣᱟᱲ, ᱮᱱᱛᱮ ᱨᱮᱦᱚᱸ ᱵᱷᱮᱜᱟᱨ ᱵᱷᱮᱜᱟᱨ ᱯᱚᱱᱚᱛ ᱨᱮ, ᱵᱷᱮᱜᱟᱨ ᱵᱷᱮᱜᱟᱨ ᱴᱚᱴᱷᱟ ᱨᱮ ᱟᱵᱚ ᱥᱟᱱᱛᱟᱲ ᱦᱚᱯᱚᱱᱟᱜ ᱨᱚᱲ ᱟᱲᱟᱝ ᱨᱮ ᱢᱤᱫ ᱵᱟᱨ ᱵᱷᱮᱜᱮᱫ ᱛᱟᱦᱮᱱ ᱜᱮᱭᱟ᱾ ᱚᱱᱟ ᱢᱩᱫᱽ ᱠᱷᱚᱱ ᱡᱩᱫᱤ ᱟᱞᱮ ᱴᱚᱴᱷᱟ ᱨᱮᱭᱟᱜ ᱨᱚᱲ ᱟᱲᱟᱝ ᱥᱟᱶ ᱟᱯᱮ ᱴᱚᱴᱷᱟ ᱨᱮᱭᱟᱜ ᱨᱚᱲ ᱟᱲᱟᱝ ᱢᱤᱫ ᱵᱟᱨ ᱵᱟᱭ ᱢᱤᱫᱚᱜᱼᱟ, ᱱᱚᱣᱟ ᱞᱟᱹᱜᱤᱫ ᱛᱮᱫᱚ ᱞᱟᱦᱟ ᱨᱮᱜᱮ ᱵᱟᱹᱜᱤ ᱟᱥᱲᱟ ᱤᱠᱟᱹᱭ ᱠᱚᱭ ᱫᱚᱦᱚ ᱠᱚᱜ ᱠᱟᱱᱟ᱾ ᱛᱩᱨᱩᱭᱟ, ᱧᱮᱧᱮᱞ ᱵᱚᱭᱦᱟ ᱢᱤᱥᱤ ᱠᱚ ᱵᱷᱤᱛᱤᱨ ᱨᱮ ᱡᱩᱫᱤ ᱚᱱᱠᱟᱱ ᱤᱭᱩᱴᱩᱵᱟᱨ ᱪᱮᱱᱮᱞ ᱠᱚᱵᱚᱱ ᱵᱚᱞᱚ ᱟᱠᱟᱱᱟ ᱟᱨ ᱟᱥᱟ ᱢᱮᱱᱟᱜ ᱛᱟᱯᱮᱭᱟ ᱛᱮᱦᱮᱧ ᱵᱟᱹᱜᱤ ᱟᱥᱲᱟ ᱯᱨᱳᱜᱨᱟᱢ ᱤᱧ ᱥᱩᱴᱤᱝᱟ ᱟᱨ ᱤᱧᱟᱹᱜ ᱤᱭᱩᱴᱩᱵ ᱪᱮᱱᱮᱞ ᱨᱮ ᱟᱲᱟᱜᱟ, ᱡᱩᱫᱤ ᱚᱱᱠᱟ ᱞᱮᱠᱟ ᱡᱟᱦᱟᱸᱭ ᱠᱚᱵᱚᱱ ᱥᱟᱯᱲᱟᱣ ᱦᱮᱡ ᱟᱠᱟᱱᱟ, ᱤᱱᱟᱹᱠᱷᱟᱱ ᱩᱱᱠᱩ ᱠᱚᱞᱮ ᱵᱟᱲᱟᱭ ᱦᱚᱪᱚᱭᱮᱫ ᱯᱮᱭᱟ, ᱟᱞᱮᱭᱟᱜ ᱯᱨᱳᱜᱨᱟᱢ ᱥᱩᱴᱤᱝ ᱠᱟᱛᱮ ᱟᱯᱮᱭᱟᱜ ᱪᱮᱱᱮᱞ ᱨᱮ ᱟᱲᱟᱜ ᱫᱚ ᱮᱠᱟᱞ ᱮᱠᱟᱞ ᱢᱟᱱᱟ ᱜᱮᱭᱟ᱾ ᱟᱨ ᱡᱩᱫᱤ ᱡᱟᱦᱟᱸᱭ ᱟᱞᱮᱭᱟᱜ ᱢᱟᱱᱟ ᱠᱟᱛᱷᱟ ᱵᱟᱝ ᱵᱟᱛᱟᱣ ᱠᱟᱛᱮ ᱩᱠᱩ ᱪᱩᱠᱩ ᱛᱮ ᱥᱩᱴᱤᱝ ᱠᱟᱛᱮ ᱟᱡᱟᱜ ᱪᱮᱱᱮᱞ ᱨᱮ ᱟᱲᱟᱜ ᱜᱮᱭᱟᱭ, ᱤᱱᱟᱹᱠᱷᱟᱱ ᱱᱚᱣᱟ ᱞᱟᱹᱜᱤᱫ ᱛᱮᱫᱚ ᱵᱟᱹᱜᱤ ᱟᱥᱲᱟ ᱟᱭᱤᱱᱚᱛ ᱵᱮᱵᱚᱥᱛᱷᱟᱭ ᱦᱟᱛᱟᱣᱟ᱾ ᱢᱟ ᱛᱚᱵᱮ ᱮᱱᱠᱷᱟᱱ ᱫᱮᱞᱟ ᱵᱚᱱ ᱱᱤᱛᱚᱜ ᱫᱚ ᱛᱮᱦᱮᱧ ᱵᱟᱹᱜᱤ ᱟᱥᱲᱟ ᱡᱟᱦᱟᱸ ᱜᱚᱨᱟᱢ ᱨᱮ ᱡᱟᱸᱜᱟᱭ ᱫᱚᱦᱚ ᱟᱠᱟᱫᱼᱟ, ᱚᱱᱟ ᱜᱚᱨᱟᱢ ᱨᱤᱱ ᱜᱚᱨᱟᱢ ᱫᱷᱚᱨᱚᱢ ᱥᱟᱶᱛᱮ ᱢᱟᱨᱟᱝ ᱵᱩᱨᱩ ᱡᱟᱦᱮᱨ ᱟᱭᱳ ᱞᱤᱴᱟᱹ ᱢᱚᱬᱮ ᱛᱩᱨᱩᱭ ᱠᱚ, ᱚᱱᱟ ᱥᱟᱶᱛᱮ ᱱᱚᱣᱟ ᱜᱚᱨᱟᱢ ᱨᱮᱠᱚ ᱜᱚᱡ ᱜᱩᱨ ᱟᱠᱟᱱ ᱯᱩᱨᱩᱫᱷᱩᱞ ᱠᱚ, ᱚᱱᱟ ᱥᱟᱶᱛᱮ ᱱᱚᱣᱟ ᱜᱚᱨᱟᱢ ᱨᱤᱱ ᱢᱟᱹᱡᱷᱤ ᱵᱟᱵᱟ ᱟᱨ ᱱᱟᱭᱠᱮ ᱵᱟᱵᱟᱣᱟᱜ ᱡᱟᱸᱜᱟ ᱫᱷᱩᱲᱤ ᱵᱚᱦᱚᱜ ᱨᱮ ᱫᱤᱯᱤᱞ ᱠᱟᱛᱮ ᱟᱨ ᱩᱱᱠᱩᱣᱟᱜ ᱛᱷᱩᱢ ᱟᱹᱥᱤᱥ ᱦᱟᱛᱟᱣ ᱠᱟᱛᱮ ᱛᱮᱦᱮᱧᱟᱜ ᱥᱟᱹᱜᱩᱱ ᱧᱤᱫᱟᱹ ᱱᱟᱭ ᱱᱟᱯᱟᱭ ᱛᱮ ᱟᱸᱜᱟ ᱢᱟᱨᱥᱟᱞᱚᱜ ᱢᱟ ᱞᱟᱹᱜᱤᱫ ᱟᱵᱚᱨᱮᱱ ᱵᱚᱸᱜᱟ ᱵᱩᱨᱩ ᱠᱚᱵᱚᱱ ᱜᱚᱡᱟᱨ ᱵᱮᱵᱷᱟᱨ ᱞᱮᱠᱚ ᱜᱮ᱾